ᱫᱮᱠᱷᱚ, ᱛᱮᱦᱮᱧ ᱱᱚᱜᱼᱚᱭ ᱡᱮ ᱱᱚᱣᱟ ᱢᱟᱨᱟᱝ ᱵᱩᱨᱩ, ᱱᱚᱣᱟ ᱡᱟᱦᱟᱸ ᱱᱤᱛᱚᱜ ᱯᱟᱨᱟᱥᱱᱟᱛᱷ ᱡᱟᱦᱟᱸ ᱢᱮᱱᱚᱜᱚᱜ ᱠᱟᱱᱟ, ᱱᱚᱣᱟ 1911 ᱨᱮ ᱞᱚᱱᱰᱚᱱ ᱨᱮᱱᱟᱜ ᱯᱨᱤᱵᱷᱤ ᱠᱟᱣᱩᱱᱥᱤᱞ ᱠᱳᱨᱴ ᱠᱷᱚᱱ ᱱᱚᱣᱟ ᱥᱯᱚᱥᱴ ᱨᱩᱯ ᱛᱮ ᱚᱨᱰᱟᱨ ᱢᱮᱱᱟᱜᱼᱟ ᱡᱮ ᱢᱟᱨᱟᱝ ᱵᱩᱨᱩ ᱫᱚ ᱟᱹᱫᱤᱵᱟᱹᱥᱤ ᱠᱚᱣᱟᱜ ᱵᱚᱸᱜᱟ ᱛᱷᱟᱱ ᱠᱟᱱᱟ, ᱩᱱᱠᱩᱣᱟᱜ ᱟᱥᱛᱷᱟ ᱠᱮᱱᱫᱨᱚ ᱠᱟᱱᱟ᱾ ᱟᱫᱚ ᱛᱮᱦᱮᱧ ᱮᱱ ᱨᱮᱦᱚᱸ ᱟᱹᱫᱤᱵᱟᱹᱥᱤ ᱚᱱᱟ ᱞᱟᱹᱜᱤᱫ ᱵᱟᱝ ᱫᱟᱲᱮ ᱠᱟᱱᱟ᱾ ᱠᱟᱨᱚᱱ ᱦᱩᱭᱩᱜ ᱠᱟᱱᱟ ᱡᱮ ᱱᱚᱰᱮ ᱫᱚ ᱟᱵᱚᱨᱮᱱ ᱦᱚᱲ ᱛᱮᱦᱮᱧ ᱦᱟᱹᱨᱤᱡ ᱵᱟᱠᱚ ᱢᱮᱱᱟ ᱥᱤᱫᱽᱫᱟᱹᱛ ᱥᱮ ᱚᱱᱟ ᱠᱚᱠᱚᱭ ᱵᱟᱵᱚᱱ ᱜᱟᱱ ᱟᱠᱟᱫᱟ᱾ ᱛᱮᱦᱮᱧ ᱵᱩᱡᱷᱟᱹᱣ ᱵᱮᱱ, ᱱᱚᱰᱮ ᱦᱟᱥᱟ ᱡᱟᱦᱟᱸᱭ ᱠᱚ ᱨᱮᱡᱮᱫ ᱵᱚᱱᱟ, ᱩᱱᱠᱩ ᱴᱷᱮᱱ ᱜᱮ ᱛᱮᱦᱮᱧ ᱵᱚᱱ ᱠᱟᱹᱢᱤ ᱠᱟᱱᱟ᱾ ᱤᱱᱟᱹᱠᱷᱟᱱ ᱟᱢ ᱛᱮᱦᱮᱧ ᱚᱸᱰᱮ ᱡᱮ ᱵᱚᱱ ᱵᱷᱩᱢᱤ, ᱵᱚᱱ ᱯᱷᱚᱨᱮᱥᱴ ᱞᱮᱱᱰ ᱠᱟᱱᱟ, ᱥᱮᱱᱥᱤᱴᱤᱵᱷ ᱡᱳᱱ ᱠᱟᱱᱟ, ᱟᱢ ᱟᱡ ᱫᱚ ᱚᱸᱰᱮ ᱢᱚᱱᱫᱤᱨ ᱮ ᱵᱮᱱᱟᱣᱮᱫᱼᱟ᱾ ᱤᱱᱟᱹᱠᱷᱟᱱ ᱢᱚᱱᱫᱤᱨ ᱫᱚ ᱥᱤᱨᱢᱮᱱᱴ ᱟᱨ ᱵᱟᱹᱞᱤ ᱛᱮᱜᱮ ᱵᱮᱱᱟᱜ ᱠᱟᱱᱟ, ᱤᱴᱟᱹ ᱛᱮ ᱵᱮᱱᱟᱜ ᱠᱟᱱᱟ᱾ ᱞᱮᱠᱤᱱ ᱟᱹᱫᱤᱵᱟᱹᱥᱤ ᱫᱚ ᱢᱮᱛᱟᱭ ᱠᱟᱱᱟ, ᱱᱚᱰᱮ ᱫᱚ ᱟᱢ ᱡᱟᱦᱮᱨ ᱛᱷᱟᱱ ᱨᱮ ᱱᱚᱰᱮ ᱟᱢ ᱵᱟᱢ ᱵᱮᱱᱟᱣ ᱫᱟᱲᱮᱭᱟᱜ ᱟᱢ᱾ ᱚᱱᱟ ᱫᱚ ᱪᱮᱫᱟᱜ? ᱯᱚᱞᱤᱴᱤᱠᱟᱞ ᱥᱚᱝᱨᱚᱠᱷᱚᱱ ᱠᱚ ᱧᱟᱢ ᱟᱠᱟᱫ᱾ ᱟᱫᱚ ᱱᱚᱰᱮ ᱫᱚ ᱡᱟᱦᱟᱸᱭ ᱜᱮ ᱥᱚᱨᱠᱟᱨ ᱮ ᱦᱤᱡᱩᱜ, ᱡᱮᱱ ᱠᱚᱣᱟᱜ ᱮ ᱠᱟᱹᱢᱤ ᱠᱟᱱᱟᱭ, ᱟᱨ ᱟᱹᱫᱤᱵᱟᱹᱥᱤ ᱠᱚᱣᱟᱜ ᱫᱚ ᱧᱩᱛᱩᱢ ᱨᱮᱱᱟᱜ ᱟᱹᱫᱤᱵᱟᱹᱥᱤ ᱟᱵᱚᱣᱟᱜ ᱥᱚᱨᱠᱟᱨ, ᱢᱟᱱᱮ ᱵᱚᱣᱟᱜ ᱥᱚᱨᱠᱟᱨ᱾ ᱚᱸᱰᱮ ᱠᱟᱛᱷᱟ ᱵᱩᱡᱷᱟᱹᱣ ᱦᱩᱭᱩᱜᱼᱟ, ᱵᱚᱣᱟᱜ ᱥᱚᱨᱠᱟᱨ ᱢᱟᱱᱮ ᱵᱩᱲᱵᱟᱹᱠ ᱥᱚᱨᱠᱟᱨ, ᱵᱚᱣᱟᱜ ᱢᱟᱱᱮ ᱵᱩᱲᱵᱟᱹᱠ᱾ ᱟᱫᱚ ᱦᱮᱢᱟᱱᱛ ᱥᱚᱨᱮᱱ ᱟᱵᱚᱣᱟᱜ ᱥᱚᱨᱠᱟᱨ ᱢᱮᱱ ᱠᱟᱛᱮ ᱱᱚᱰᱮ ᱥᱟᱱᱟᱢ ᱥᱟᱱᱛᱟᱲ ᱠᱚ ᱡᱮᱛᱮ ᱢᱩᱨᱠᱷᱚᱭ ᱵᱮᱱᱟᱣ ᱟᱠᱟᱫ ᱞᱮᱭᱟ᱾ ᱟᱨ ᱡᱩᱢᱞᱮᱵᱟᱡᱽ ᱡᱟᱦᱟᱸ ᱠᱚ ᱢᱮᱱᱟ ᱦᱤᱱᱫᱤ ᱛᱮ, ᱚᱱᱟ ᱱᱚᱨᱮᱱᱫᱨᱚ ᱢᱳᱫᱤ ᱞᱮᱠᱟ ᱡᱩᱢᱞᱟᱭᱮᱫ ᱞᱮᱭᱟᱭ᱾ ᱢᱟᱱᱮ ᱦᱮᱢᱟᱱᱛ ᱥᱚᱨᱮᱱ ᱟᱨ ᱠᱚᱞᱯᱚᱱᱟ ᱥᱚᱨᱮᱱ ᱢᱮᱥᱟ ᱠᱟᱛᱮ ᱥᱮᱱᱴᱤᱢᱮᱱᱴᱟᱞ ᱵᱞᱮᱠᱢᱮᱞᱤᱝ ᱦᱩᱭᱩᱜ ᱠᱟᱱᱟ᱾ ᱟᱨ ᱱᱚᱰᱮ ᱱᱚᱣᱟ ᱤᱫᱤ ᱠᱟᱛᱮ 5 ᱡᱟᱱᱩᱣᱟᱨᱤ 2023 ᱨᱮ ᱡᱟᱦᱟᱸ ᱟᱡ ᱮ ᱚᱞ ᱟᱠᱟᱫ ᱟᱭ, ᱱᱚᱣᱟ ᱱᱩᱠᱩ ᱤᱭᱟᱹ ᱠᱚᱣᱟᱜ ᱯᱟᱪᱷ ᱨᱮ, ᱱᱚᱣᱟ ᱡᱮᱱ ᱠᱚᱣᱟᱜ ᱯᱟᱪᱷ ᱨᱮ ᱚᱞ ᱟᱠᱟᱫ ᱟᱭ ᱡᱮ ᱱᱚᱣᱟ पारसनाथ सम्मेत शिखर पौराणिक काल से ही जैन समुदाय का विश्व प्रसिद्ध पवित्र एवं पूजनीय तीर्थ स्थल है। ᱤᱱᱟᱹᱠᱷᱟᱱ ᱱᱩᱱ ᱢᱟᱨᱟᱝ ᱠᱟᱛᱷᱟᱭ ᱚᱞᱮᱜᱼᱟᱭ, ᱪᱮᱫ ᱯᱨᱤᱵᱷᱤ ᱠᱟᱣᱩᱱᱥᱤᱞ ᱨᱮᱱᱟᱜ ᱚᱨᱰᱟᱨ ᱩᱱᱤ ᱵᱟᱭ ᱵᱟᱲᱟᱭᱟ? ᱵᱟᱲᱟᱭᱟᱭ᱾ ᱞᱮᱠᱤᱱ ᱚᱱᱟ ᱞᱟᱹᱜᱤᱫ ᱮ ᱢᱮᱱ ᱠᱮᱜᱼᱟᱭ ᱡᱮ ᱦᱮᱢᱟᱱᱛ ᱥᱚᱨᱮᱱ ᱠᱟᱹᱦᱤ ᱱᱟ ᱠᱟᱹᱦᱤ ᱯᱩᱭᱥᱟᱹᱭ ᱦᱟᱛᱟᱣ ᱟᱠᱟᱫᱼᱟᱭ, ᱟᱨ ᱚᱱᱟ ᱠᱷᱟᱹᱛᱤᱨ ᱛᱮ ᱛᱮᱦᱮᱧ ᱫᱚ ᱟᱹᱫᱤᱢ ᱠᱚ ᱞᱟᱹᱜᱤᱫ ᱟᱹᱫᱤᱵᱟᱹᱥᱤ ᱠᱚᱣᱟᱜ ᱯᱟᱪᱷ ᱨᱮ ᱱᱚᱣᱟ ᱠᱟᱛᱷᱟ ᱵᱟᱭ ᱨᱚᱲ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱹᱫᱤᱵᱟᱹᱥᱤ ᱛᱮᱦᱮᱧ ᱫᱚ ᱱᱚᱜᱼᱚᱭ ᱮᱱᱟᱝ ᱱᱚᱣᱟ ᱰᱩᱝᱨᱤ ᱞᱟᱛᱟᱨ ᱨᱮ ᱤᱱᱠᱨᱳᱪ ᱮᱜᱼᱟ ᱠᱚ, ᱵᱤᱞᱰᱤᱝ ᱠᱚ ᱵᱮᱱᱟᱣᱮᱜᱼᱟ, ᱢᱚᱱᱫᱤᱨ ᱠᱚ ᱵᱮᱱᱟᱣᱮᱜᱼᱟ, ᱢᱟᱴᱷ ᱠᱚ ᱵᱮᱱᱟᱣᱮᱫᱟ᱾ ᱮᱱ ᱨᱮᱦᱚᱸ ᱪᱮᱫᱟᱜ ᱥᱤᱳ ᱱᱚᱰᱮ ᱛᱷᱤᱨ ᱟᱠᱟᱱᱟᱭ? ᱥᱤᱳ ᱢᱟ ᱦᱟᱥᱟ ᱨᱤᱱᱤᱡ ᱠᱮᱭᱟᱨ ᱴᱮᱠᱟᱨ ᱠᱟᱱᱟᱭ᱾ ᱞᱮᱠᱤᱱ ᱥᱤᱳ ᱛᱮᱦᱮᱧ ᱪᱮᱫᱟᱜ ᱮ ᱛᱷᱤᱨ ᱟᱠᱟᱱᱟᱭ? ᱡᱟᱦᱟᱸᱭ ᱡᱮ ᱟᱹᱫᱤᱵᱟᱹᱥᱤ ᱠᱟᱱᱟᱭ, ᱵᱟᱝᱟ, ᱥᱤᱳ ᱫᱚ ᱵᱟᱝ, ᱵᱤᱰᱤᱳ ᱟᱹᱫᱤᱵᱟᱹᱥᱤ ᱠᱟᱱᱟᱭ᱾ ᱤᱱᱟᱹᱠᱷᱟᱱ ᱱᱩᱠᱩ ᱥᱚᱝᱵᱤᱫᱷᱟᱱ ᱨᱮᱱᱟᱜ ᱥᱚᱯᱚᱛ ᱠᱚ ᱡᱚᱢᱮᱜᱼᱟ, ᱟᱨ ᱥᱚᱯᱚᱛ ᱡᱚᱢ ᱠᱟᱛᱮ ᱛᱮᱦᱮᱧ ᱫᱚ ᱥᱚᱝᱵᱤᱫᱷᱟᱱ ᱨᱮᱱᱟᱜ ᱵᱷᱟᱭᱳᱞᱮᱥᱚᱱ ᱮᱜᱼᱟ ᱠᱚ ᱯᱚᱞᱤᱴᱤᱥᱤᱭᱟᱱ ᱟᱨ ᱵᱤᱭᱩᱨᱳᱠᱨᱮᱴᱥ᱾ ᱱᱩᱠᱩ ᱡᱟᱦᱟᱸᱭ ᱥᱚᱝᱵᱤᱫᱷᱟᱱ ᱨᱮᱱᱟᱜ ᱵᱷᱟᱭᱳᱞᱮᱥᱚᱱ ᱟᱭ, ᱩᱱᱤ ᱫᱚ ᱫᱮᱥᱫᱨᱳᱦ ᱠᱚ ᱢᱮᱛᱟᱭᱟ᱾ ᱤᱱᱟᱹᱠᱷᱟᱱ ᱯᱚᱞᱤᱴᱤᱥᱤᱭᱟᱱ ᱟᱨ ᱱᱩᱠᱩ ᱡᱟᱦᱟᱸᱭ ᱵᱤᱭᱩᱨᱳᱠᱨᱮᱴᱥ, ᱱᱩᱠᱩ ᱡᱮᱛᱮ ᱫᱮᱥᱫᱨᱳᱦ ᱫᱟᱭᱨᱟ ᱨᱮᱠᱚ ᱦᱤᱡᱩᱜ ᱠᱟᱱᱟ, ᱟᱨ ᱟᱹᱰᱤ ᱞᱚᱜᱚᱱ ᱱᱩᱠᱩ ᱫᱚ ᱠᱳᱰ ᱚᱯᱷ ᱠᱚᱱᱴᱮᱢᱯᱴ ᱟᱨ ᱫᱮᱥᱫᱨᱳᱦ ᱠᱮᱥ ᱠᱚ ᱡᱚᱢᱟ᱾